ᱮ, ᱦᱤᱞᱤ᱾ ᱦᱮᱸ? ᱪᱮᱫ, ᱚᱠᱟ ᱥᱮᱱᱮᱢ ᱥᱮᱱ ᱞᱮᱱ ᱛᱮ? ᱟᱢ ᱴᱮᱯᱟ ᱫᱚᱢ ᱵᱚᱛᱚᱨ ᱦᱚᱪᱚᱧ ᱠᱟᱱᱟ, ᱢᱟᱲᱟᱝ ᱨᱮᱢ ᱰᱷᱟᱞᱚᱜ ᱠᱟᱱᱛᱮ᱾ ᱚ, ᱤᱧᱤᱧ ᱵᱚᱛᱚᱨ ᱦᱚᱪᱚ ᱠᱮᱫ ᱢᱮᱭᱟ? ᱟᱨ ᱵᱟᱝ ᱪᱮᱫ? ᱵᱚᱛᱚᱨ ᱫᱚ ᱵᱟᱝᱟ, ᱤᱧᱤᱧ ᱞᱟᱹᱭᱮᱜᱼᱟ, ᱚᱠᱚᱭ ᱠᱤᱥᱟᱹᱬ ᱵᱚᱸᱜᱟᱭ ᱦᱤᱡᱩᱜ ᱠᱟᱱ ᱞᱮᱠᱟᱧ ᱧᱮᱞ ᱠᱮᱫ ᱢᱮᱭᱟ᱾ ᱠᱤᱥᱟᱹᱬ ᱵᱚᱸᱜᱟ? ᱚᱱᱠᱟᱧ ᱵᱩᱡᱷᱟᱹᱣ ᱠᱮᱫᱼᱟ, ᱱᱚᱝᱠᱟ ᱴᱚᱯᱟᱨ ᱪᱟᱵᱟ ᱟᱠᱟᱱᱟᱢ ᱥᱮ? ᱚ᱾ ᱢᱮᱫ ᱦᱚᱸ ᱢᱟ ᱵᱟᱝ ᱧᱮᱞᱚᱜ ᱠᱟᱱᱟ᱾ ᱟᱪᱪᱷᱟ, ᱚᱱᱟᱛᱮ ᱵᱟᱝ᱾ ᱚᱠᱟ ᱥᱮᱱᱮᱢ ᱥᱮᱱ ᱞᱮᱱ ᱛᱟᱦᱮᱸᱫ? ᱚᱠᱟ ᱥᱮᱱ? ᱦᱳᱭ? ᱦᱟᱺᱰᱤ ᱟᱹᱜᱩ᱾ ᱦᱟᱺᱰᱤ ᱟᱹᱜᱩ? ᱦᱟᱺᱰᱤ ᱦᱚᱸ ᱵᱩᱨᱟᱹ ᱨᱮᱠᱚ ᱥᱟᱢᱵᱟᱭᱮᱫ ᱛᱮ? ᱦᱟᱺᱰᱤ ᱦᱚᱸ ᱵᱩᱨᱟᱹ ᱨᱮᱠᱚ ᱥᱟᱢᱵᱟᱭᱟ᱾ ᱵᱩᱨᱟᱹ ᱨᱮ ᱦᱟᱺᱰᱤ ᱠᱚ ᱥᱟᱢᱵᱟ? ᱱᱚᱣᱟ ᱫᱚ ᱦᱟᱺᱰᱤ ᱠᱟᱱᱟ᱾ ᱵᱟᱝᱟ ᱴᱮᱯᱟ᱾ ᱟᱫᱚ? ᱮᱭᱟ, ᱯᱚᱧᱪᱟᱭᱮᱛ ᱨᱮ ᱧᱟᱢᱚᱜ ᱠᱟᱱᱟ᱾ ᱯᱚᱧᱪᱟᱭᱮᱛ ᱨᱮ? ᱟᱫᱚ ᱪᱮᱛᱟ? ᱵᱟᱯᱨᱮ, ᱢᱟᱲᱟᱝ ᱠᱷᱚᱡ ᱵᱟᱢ ᱞᱟᱹᱭ ᱞᱮᱫᱟ᱾ ᱯᱚᱧᱪᱟᱭᱮᱛ ᱨᱮ? ᱪᱮᱫᱟᱜ ᱚᱱᱠᱟ ᱫᱚᱢ ᱞᱟᱹᱭᱟ? ᱮᱭᱟ, ᱟᱸᱡᱚᱢ ᱢᱮ᱾ ᱥᱮᱱᱚᱜ ᱟᱹᱧ ᱯᱚᱧᱪᱟᱭᱮᱛ ᱨᱮ᱾ ᱦᱮᱸ? ᱚᱸᱰᱮ ᱠᱷᱚᱱ ᱦᱟᱺᱰᱤ ᱠᱚ ᱮᱢᱟᱢᱟ ᱵᱟ? ᱦᱮᱸ? ᱨᱮᱥᱚᱱ ᱠᱟᱨᱰ ᱫᱮᱠᱷᱟᱣ ᱛᱟᱢ᱾ ᱢᱮᱱᱟᱜ ᱛᱟᱢᱟ ᱨᱮᱥᱚᱱ ᱠᱟᱨᱰ? ᱨᱮᱥᱚᱱ ᱠᱟᱨᱰ ᱵᱟ? ᱦᱳᱭ᱾ ᱮ ᱴᱮᱯᱮ, ᱪᱮᱫᱟᱜ ᱮᱢ ᱨᱟᱜᱮᱜᱼᱟ? ᱵᱟᱯᱞᱟ ᱠᱟᱛᱮ᱾ ᱦᱮᱸ᱾ ᱵᱟᱯᱞᱟ ᱠᱟᱛᱮ 5 ᱥᱮᱨᱢᱟ ᱦᱩᱭᱱᱟ᱾ ᱦᱮᱸ᱾ 5 ᱥᱮᱨᱢᱟ ᱦᱩᱭᱱᱟ᱾ ᱦᱮᱸ᱾ ᱛᱤᱥᱤᱧ ᱟᱹᱜᱩ ᱠᱮᱫᱮᱭᱟ ᱵᱟᱹᱦᱩ, ᱤᱱᱟᱹ ᱫᱚᱥᱟᱨ ᱜᱤᱧ ᱪᱟᱞᱟᱣᱮᱱᱟ ᱦᱟᱱᱮ ᱪᱮᱱᱱᱟᱭ ᱠᱟᱹᱢᱤ᱾ ᱦᱮᱸ᱾ ᱦᱮᱡ ᱟᱠᱟᱱᱟᱹᱧ 3 ᱥᱮᱨᱢᱟ ᱯᱚᱨ, ᱦᱮᱸ᱾ ᱚᱲᱟᱜ ᱨᱤᱧ ᱛᱟᱦᱮᱸᱭᱮᱱᱟ 5 ᱥᱮᱨᱢᱟ᱾ ᱮᱯᱞᱟᱭ ᱠᱟᱜ ᱟᱹᱧ ᱛᱤᱥ ᱫᱤᱱ ᱨᱮ, ᱛᱮᱦᱮᱧ ᱫᱷᱟᱹᱵᱤᱡ ᱨᱮᱥᱚᱱ ᱠᱟᱨᱰ ᱵᱟᱹᱱᱩᱜᱼᱟ᱾ ᱟᱞᱮ ᱚᱲᱟᱜ ᱦᱚᱲ ᱡᱚᱛᱚ ᱦᱚᱲ ᱠᱚ ᱵᱷᱤᱱᱟᱹ ᱪᱟᱵᱟᱭᱮᱱᱟ, ᱤᱧᱟᱹᱜ ᱫᱚ ᱪᱟᱣᱞᱮ ᱦᱚᱸ ᱵᱟᱹᱱᱩᱜᱼᱟ᱾ ᱵᱮᱥ ᱟᱠᱟᱱᱟ᱾ ᱟᱨ ᱥᱚᱨᱵᱮ ᱡᱚᱠᱷᱟᱡ ᱫᱚ ᱛᱟᱦᱮᱱ ᱨᱮᱥᱮ᱾ ᱚᱱᱟ ᱠᱟᱛᱷᱟ ᱜᱮᱛᱚ, ᱩᱱ ᱡᱚᱠᱷᱟᱡ ᱵᱟᱹᱧ ᱛᱟᱦᱮᱸ ᱠᱟᱱᱛᱮ ᱛᱮᱦᱮᱧ ᱢᱟᱧ ᱦᱚᱭᱨᱟᱱᱚᱜ ᱠᱟᱱᱟ᱾ ᱟᱪᱪᱷᱟ, ᱚᱱᱟ ᱵᱚᱫᱚᱞ ᱛᱮ ᱟᱫᱷᱟᱨ ᱠᱟᱨᱰ ᱫᱮᱠᱷᱟᱣ ᱞᱮᱠᱷᱟᱱ ᱠᱚ ᱮᱢᱚᱜᱼᱟ? ᱟᱫᱷᱟᱨ ᱠᱟᱨᱰ? ᱦᱮᱸ? ᱟᱫᱷᱟᱨ ᱠᱟᱨᱰ ᱠᱚᱛᱮ ᱫᱚ ᱵᱟᱝ ᱜᱟᱱᱚᱜᱼᱟ, ᱚᱱᱟ ᱫᱚ ᱨᱮᱥᱚᱱ ᱠᱟᱨᱰ ᱛᱮᱜᱮ ᱜᱟᱱᱚᱜᱼᱟ᱾ ᱨᱮᱥᱚᱱ ᱠᱟᱨᱰ ᱛᱮ? ᱟᱨ ᱵᱟ ᱪᱮᱛᱟ᱾ ᱵᱟᱯᱨᱮ, ᱟᱹᱰᱤ ᱟᱹᱰᱤ ᱢᱟᱨᱟᱝ ᱥᱩᱡᱳᱜᱽ ᱫᱚ, ᱚᱸᱰᱮ ᱦᱟᱺᱰᱤ ᱧᱟᱢᱚᱜ ᱠᱟᱱ ᱛᱟᱦᱮᱸᱫ ᱯᱚᱧᱪᱟᱭᱮᱛ ᱚᱯᱷᱤᱥ ᱨᱮ᱾ ᱭᱟ, ᱦᱟᱺᱰᱤ ᱫᱚ ᱵᱟᱝᱟ᱾ ᱛᱚᱵᱮ? ᱪᱟᱣᱞᱮ᱾ ᱚ ᱦᱚ, ᱚ ᱦᱚ, ᱪᱟᱣᱞᱮ ᱠᱟᱱᱟ᱾ ᱟᱢ ᱫᱚ ᱦᱟᱺᱰᱤ ᱞᱮᱠᱟᱢ ᱵᱩᱡᱷᱟᱹᱣᱮᱫᱼᱟ ᱚᱱᱟ ᱫᱚ᱾ ᱟᱫᱚ ᱦᱟᱺᱰᱤᱢ ᱢᱤᱛᱟᱹᱧ ᱠᱟᱱ᱾ ᱟᱢ ᱵᱚᱠᱟ, ᱯᱟᱜᱽᱞᱟ, ᱴᱮᱯᱟ, ᱡᱟᱹᱯᱤᱫᱮᱜ ᱟᱢ ᱛᱮᱦᱮᱧ ᱠᱷᱚᱱ ᱜᱟᱯᱟ᱾ ᱛᱮᱦᱮᱧ ᱠᱷᱚᱱ ᱜᱟᱯᱟᱧ ᱡᱟᱹᱯᱤᱫᱮᱜᱼᱟ, ᱛᱮᱦᱮᱧ ᱠᱷᱚᱱ ᱜᱟᱯᱟᱧ ᱡᱟᱹᱯᱤᱫ ᱠᱮᱫ, ᱢᱮᱭᱟᱝᱤᱧ ᱡᱟᱹᱯᱤᱫ ᱠᱮᱫ᱾ ᱪᱮᱫ ᱠᱷᱟᱹᱛᱤᱨᱮᱢ ᱢᱤᱛᱟᱹᱧ ᱠᱟᱱᱟ? ᱪᱮᱫ ᱠᱷᱟᱹᱛᱤᱨᱤᱧ ᱢᱮᱛᱟᱢ ᱠᱟᱱᱟ? ᱦᱳᱭ? ᱩᱠᱩᱨᱮᱢ ᱴᱷᱤᱠᱟᱹ ᱫᱟᱲᱮᱭᱟᱜ ᱠᱟᱱᱟ? ᱛᱤᱥ ᱫᱚ ᱪᱟᱣᱞᱮ ᱠᱚ ᱧᱟᱢᱮᱜᱼᱟ, ᱛᱤᱥ ᱫᱚ ᱵᱟᱠᱚ ᱧᱟᱢᱮᱜᱼᱟ᱾ ᱟᱢ ᱫᱚ ᱥᱟᱸᱰᱟᱝ ᱠᱚᱜ ᱢᱮ, ᱵᱚᱠᱟ ᱪᱚᱛᱚᱜ ᱪᱚᱛᱟ᱾ ᱚᱦᱚ, ᱚᱱᱟ ᱠᱷᱟᱹᱛᱤᱨ ᱤᱧ ᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱹᱯᱤᱫ ᱤᱧ ᱛᱮᱦᱮᱧ ᱠᱷᱚᱱ ᱜᱟᱯᱟ, ᱚᱱᱟ ᱛᱮᱜᱮ ᱛᱮᱦᱮᱧ ᱪᱟᱣᱞᱮ ᱧᱟᱢ ᱮᱱᱟ, ᱟᱢ ᱫᱚ ᱪᱟᱞᱟᱣ ᱠᱟᱛᱮ ᱮᱢ ᱟᱹᱜᱩ ᱠᱮᱜᱼᱟ᱾ ᱤᱧ ᱫᱚ ᱢᱟᱞᱩᱢ ᱜᱮ ᱵᱟᱹᱱᱩᱜᱼᱟ, ᱡᱟᱦᱟᱱᱟᱜ ᱜᱮᱢ ᱢᱮᱛᱟᱫᱤᱧᱟ, ᱚᱱᱟᱜᱤᱧ ᱯᱟᱹᱛᱭᱟᱹᱣ ᱮᱱᱟ᱾ ᱟᱨ ᱵᱟᱪᱮᱛᱟ, ᱩᱱᱤ ᱞᱟᱹᱭᱟᱫ ᱢᱮᱭᱟ ᱦᱟᱺᱰᱤ ᱢᱮᱱᱟᱜᱼᱟ, ᱱᱚᱣᱟ ᱫᱚ ᱦᱟᱺᱰᱤ ᱧᱟᱢᱚᱜ ᱠᱟᱱᱟ, ᱚᱱᱟᱢ ᱯᱟᱹᱛᱭᱟᱹᱣ ᱜᱚᱫ ᱮᱱᱟ ᱦᱟᱺᱰᱤ ᱧᱟᱢᱚᱜ ᱠᱟᱱᱟ᱾ ᱵᱚᱠᱟ ᱪᱚᱛᱚᱫ ᱴᱮᱯᱟ ᱫᱚ᱾ ᱢᱮᱱ, ᱢᱮᱱ, ᱫᱮ, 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 ᱫᱤᱯᱤᱞᱟᱹᱧ ᱢᱮ ᱫᱮ᱾ ᱦᱮᱸ? ᱪᱟᱞᱟᱣ ᱞᱮᱱ ᱜᱤᱧ, ᱟᱢ ᱥᱟᱞᱟᱜ ᱫᱚ ᱵᱟᱹᱧ ᱜᱟᱞᱢᱟᱨᱟᱣᱟ᱾ ᱫᱤᱯᱤᱞᱟᱢ? ᱦᱳᱭ᱾ ᱟᱭᱟ, ᱚᱠᱟ ᱞᱮᱠᱟᱢ ᱫᱤᱯᱤᱞᱟᱹᱧ ᱠᱟᱱᱟ᱾ ᱦᱟᱯᱮ ᱥᱮ ᱛᱤᱸᱜᱩᱱ ᱢᱮ, ᱠᱟᱛᱷᱟ ᱫᱚ᱾ ᱪᱮᱫ? ᱦᱮᱸ? ᱪᱮᱫ? ᱥᱮᱨᱮᱧᱟᱹᱧ ᱠᱟᱱᱟᱢ ᱦᱟᱯᱮ ᱥᱮ? ᱩᱱᱤ ᱤᱭᱟᱹ ᱞᱮᱠᱟᱧ ᱵᱩᱡᱷᱟᱹᱣ ᱜᱚᱫ ᱠᱮᱫ ᱢᱮᱭᱟ᱾ ᱪᱤᱞᱤ? ᱩᱱᱤ ᱟᱞᱵᱚᱢ ᱨᱤᱱᱤᱡ ᱩᱱᱤ᱾ ᱩᱱᱤ ᱪᱤᱞᱤ ᱩᱱᱤ? ᱩᱱᱤ ᱦᱤᱨᱳᱭᱤᱱ᱾ ᱚᱦᱚ, ᱩᱨᱢᱤᱞᱟ᱾ ᱦᱳᱭ, ᱩᱨᱢᱤᱞᱟ ᱞᱮᱠᱟᱧ ᱵᱩᱡᱷᱟᱹᱣ ᱜᱚᱫ ᱩᱨᱢᱤᱞᱟ ᱞᱮᱠᱟᱢ ᱧᱮᱞᱤᱧ ᱠᱟᱱᱟ᱾ ᱮᱢᱟ ᱢᱮ, ᱮᱢᱟ ᱢᱮ᱾ No, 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 no. ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ᱾ ᱟᱹᱰᱤ ᱠᱚᱥᱴᱚ ᱛᱮ ᱱᱚᱣᱟ ᱫᱟᱨᱮᱧ ᱢᱟᱜ ᱠᱮᱜᱼᱟ᱾ ᱡᱩᱫᱤ ᱵᱟᱹᱧ ᱢᱟᱜ ᱠᱮᱭᱟ, ᱟᱨᱦᱚᱸ ᱵᱤᱨᱤᱧ ᱪᱟᱞᱟᱣ ᱠᱚᱜᱼᱟ ᱥᱟᱦᱟᱱ ᱟᱹᱜᱩ᱾ ᱡᱩᱫᱤ ᱵᱤᱨᱤᱧ ᱥᱮᱱ ᱠᱚᱜᱼᱟ, ᱟᱨᱦᱚᱸ ᱩᱱᱠᱩ ᱴᱷᱟᱹᱠᱩᱨ ᱠᱚ ᱧᱟᱢ ᱠᱤᱧᱟ, ᱟᱨᱦᱚᱸ ᱠᱚ ᱠᱩᱫᱟᱹᱣ ᱠᱤᱧᱟ᱾ ᱡᱟᱦᱟᱸ ᱢᱩᱥᱠᱤᱞ ᱥᱮ ᱥᱮᱸᱜᱮᱞ ᱡᱩᱞ ᱵᱟᱠᱷᱨᱟ ᱥᱟᱦᱟᱱ ᱜᱮ ᱵᱟᱹᱧ ᱧᱟᱢᱮᱜᱼᱟ᱾ ᱛᱮᱦᱮᱧᱚᱜ ᱫᱚ ᱟᱞᱮᱭᱟᱜ ᱵᱟᱹᱫᱽ ᱟᱲᱮ ᱨᱮ ᱱᱚᱜᱼᱚᱭ ᱱᱚᱣᱟ ᱫᱟᱨᱮ ᱟᱹᱰᱤ ᱰᱚᱠ ᱰᱚᱠ ᱛᱤᱸᱜᱩ ᱞᱮᱱᱟ᱾ ᱢᱟᱜ ᱜᱩᱲᱫᱟᱹᱣ ᱩᱛᱟᱹᱨ ᱠᱮᱜ ᱱᱚᱜᱼᱚᱭ ᱱᱚᱣᱟ ᱜᱮ᱾ ᱱᱤᱛᱚᱜ ᱫᱚ ᱡᱟᱦᱟᱸ ᱛᱤᱱᱟᱹᱜ ᱜᱮ ᱦᱟᱸᱜ ᱰᱷᱟᱹᱣᱨᱟᱹᱜ ᱠᱚ ᱦᱮᱱᱟᱜᱼᱟ, ᱡᱚᱛᱚ ᱤᱫᱤ ᱠᱟᱛᱮ ᱤᱧ ᱥᱮᱸᱜᱮᱞ ᱤᱧ ᱡᱩᱞ ᱩᱛᱟᱹᱨᱟ ᱦᱟᱸᱜ᱾ ᱟᱫᱚ ᱢᱤᱫ ᱪᱟᱸᱫᱚ, ᱵᱟᱨ ᱪᱟᱸᱫᱚ, ᱯᱮ ᱪᱟᱸᱫᱚ, ᱯᱩᱱ ᱪᱟᱸᱫᱚ, ᱢᱚᱬᱮ ᱪᱟᱸᱫᱚ, ᱛᱩᱨᱩᱭ ᱪᱟᱸᱫᱚ, ᱛᱩᱨᱩᱭ ᱪᱟᱸᱫᱚ ᱜᱟᱱ ᱫᱚ ᱟᱫᱚ ᱦᱟᱸᱜ ᱪᱮᱫ ᱦᱚᱸ ᱴᱮᱱᱥᱚᱱ ᱜᱮ ᱵᱟᱹᱱᱩᱜ ᱛᱤᱧᱟ᱾ ᱱᱤᱭᱟᱹ ᱠᱟᱴ ᱠᱚᱛᱮ ᱜᱮ ᱦᱟᱸᱜ ᱫᱟᱠᱟ ᱩᱛᱩ ᱡᱚᱛᱚᱱᱟᱜ ᱤᱧ ᱤᱥᱤᱱᱟ, ᱦᱟᱺᱰᱤ ᱠᱚᱦᱚᱸᱧ ᱦᱟᱹᱨ ᱩᱛᱟᱹᱨᱟ᱾ ᱦᱟᱯᱮ, ᱮᱨᱟ ᱛᱤᱧᱤᱧ ᱞᱟᱹᱭᱟᱭᱟ ᱦᱟᱸᱜ ᱦᱟᱺᱰᱤ ᱦᱟᱹᱨ ᱠᱚ ᱱᱚᱣᱟ ᱥᱟᱦᱟᱱ ᱛᱮᱜᱮ, ᱤᱱᱟᱹ ᱠᱷᱟᱱ ᱫᱚ ᱡᱚᱛᱚᱱᱟᱜ ᱠᱟᱹᱢᱤ ᱪᱷᱤᱸᱰᱟᱹᱜᱼᱟ᱾ No, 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 no. ᱪᱮᱞᱮ ᱴᱮᱯᱟ? ᱦᱮᱸ? ᱩᱰᱤᱢ ᱞᱟᱸᱫᱟ ᱡᱚᱝᱟᱜ ᱠᱟᱱᱟ? ᱟᱫᱚ ᱞᱟᱸᱫᱟ ᱥᱟᱱᱟ ᱠᱟᱫᱤᱧᱟ, ᱵᱟᱹᱧ ᱞᱟᱸᱫᱟᱭᱟ, ᱟᱫᱚᱧ ᱨᱟᱜᱟ ᱥᱮ ᱪᱮᱫ? ᱪᱮᱫ ᱠᱷᱟᱹᱛᱤᱨ ᱞᱟᱸᱫᱟᱭᱟ ᱦᱮᱸᱭᱟ? ᱪᱮᱫ ᱠᱷᱟᱹᱛᱤᱨ ᱵᱟ? ᱦᱳᱭ᱾ ᱧᱮᱞ ᱢᱮ, ᱧᱮᱞ ᱢᱮ ᱦᱤᱞᱤ, ᱠᱟᱛᱷᱟ ᱟᱸᱡᱚᱢ ᱢᱮ, ᱦᱮᱸ? ᱢᱤᱫ ᱪᱟᱸᱫᱚ ᱵᱟᱝᱟ, ᱵᱟᱨ ᱪᱟᱸᱫᱚ ᱵᱟᱝᱟ, ᱯᱮ ᱪᱟᱸᱫᱚ ᱵᱟᱝ, ᱯᱩᱱ, ᱢᱚᱬᱮ ᱪᱟᱸᱫᱚ᱾ ᱢᱚᱬᱮ ᱪᱟᱸᱫᱚ ᱤᱧᱟᱹᱜ ᱴᱮᱱᱥᱚᱱ ᱯᱩᱨᱟᱹ ᱢᱩᱪᱟᱹᱫ ᱩᱛᱟᱹᱨ ᱮᱱᱟ᱾ ᱢᱩᱪᱟᱹᱫ ᱮᱱᱟ? ᱪᱮᱫ ᱠᱷᱟᱹᱛᱤᱨ? ᱪᱮᱫ ᱠᱷᱟᱹᱛᱤᱨ? ᱦᱮᱸ? ᱟᱢ ᱫᱚ ᱢᱚᱴᱷᱮ ᱢᱚᱴᱷᱮ ᱵᱟᱢ ᱵᱩᱡᱷᱟᱹᱣ ᱫᱟᱲᱮᱭᱟᱜ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱴᱮᱱᱥᱚᱱ ᱢᱮᱱᱠᱷᱟᱱ ᱱᱚᱣᱟ ᱪᱮᱫ ᱠᱷᱟᱹᱛᱤᱨ ᱮᱢ ᱢᱟᱜ ᱠᱮᱫ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮᱛᱚ ᱴᱮᱱᱥᱚᱱ ᱢᱟ ᱢᱩᱪᱟᱹᱫ ᱮᱱ ᱛᱤᱧᱟ᱾ ᱪᱮᱫᱟᱜ? ᱡᱟᱦᱟᱱ ᱴᱮᱱᱥᱚᱱ ᱵᱟᱹᱱᱩᱜᱼᱟ, ᱢᱚᱬᱮ ᱪᱟᱸᱫᱚ ᱱᱤᱭᱟᱹ ᱠᱟᱴ ᱛᱮᱜᱤᱧ ᱡᱩᱞᱟ ᱫᱟᱠᱟ ᱩᱛᱩ, ᱦᱟᱺᱰᱤ ᱠᱚ ᱦᱟᱹᱨᱟᱹᱧ᱾ ᱟᱪᱪᱷᱟ, ᱫᱟᱠᱟ ᱩᱛᱩ ᱴᱷᱮᱱ ᱠᱷᱚᱱᱟᱜ ᱦᱟᱺᱰᱤ ᱠᱚᱢ ᱦᱟᱹᱨᱟᱹᱣᱟ? ᱦᱮᱸᱭᱟ, ᱱᱚᱣᱟ ᱫᱚ ᱟᱢᱟᱜ ᱮᱠᱞᱟ ᱫᱟᱨᱮ ᱠᱟᱱ ᱛᱟᱢᱟ ᱥᱮ ᱪᱮᱫ? ᱦᱮᱸ? ᱱᱚᱣᱟ ᱫᱚ ᱟᱢᱟᱜ ᱮᱠᱞᱟ ᱫᱟᱨᱮ? ᱤᱧᱟᱹᱜ ᱮᱠᱞᱟ ᱟᱫᱚ ᱟᱞᱮᱭᱟᱜ ᱵᱟᱹᱫᱽ, ᱱᱚᱜᱼᱚᱭ, ᱦᱮᱸ, ᱟᱞᱮᱭᱟᱜ ᱵᱟᱹᱫᱽ ᱟᱲᱮ ᱨᱮ ᱫᱟᱨᱮ ᱟᱠᱟᱱᱟ, ᱛᱚᱵᱮ ᱤᱧᱟᱹᱜ ᱵᱟᱝ ᱫᱚ ᱚᱠᱚᱭ ᱟᱢᱟᱜ ᱠᱟᱱᱟ? ᱛᱚᱵᱮ ᱤᱧᱟᱹᱜ ᱵᱟᱹᱫᱽ ᱴᱷᱮᱱᱟᱜ ᱫᱚ, ᱤᱧᱟᱹᱜ ᱟᱲᱮ ᱫᱚ ᱩᱠᱩᱨᱤᱡ? ᱟᱢᱟᱜ ᱵᱟᱹᱫᱽ ᱫᱚ ᱚᱱᱟ ᱠᱟᱱᱟ, ᱤᱧᱟᱹᱜ ᱵᱟᱹᱫᱽ ᱫᱚ ᱱᱚᱣᱟ ᱠᱟᱱᱟ᱾ ᱦᱳᱭ, ᱱᱚᱣᱟ ᱢᱟ ᱛᱟᱞᱟ ᱨᱮ ᱛᱟᱦᱮᱸ ᱠᱟᱱᱟ, ᱱᱚᱣᱟ ᱫᱚ ᱵᱟᱱᱟ ᱦᱚᱲᱟᱜ ᱯᱟᱨᱢᱤᱥᱚᱱ ᱤᱫᱤ ᱠᱟᱛᱮ ᱞᱟᱝ ᱢᱟᱜ ᱠᱮᱭᱟ ᱦᱩᱱᱟᱹᱝ᱾ ᱪᱮᱫ ᱮᱠᱞᱟ ᱛᱮᱜᱮᱢ ᱢᱟᱜ ᱠᱮᱜᱼᱟ, ᱦᱮᱸ? ᱥᱟᱹᱨᱤ ᱠᱟᱛᱷᱟ ᱜᱮ ᱛᱚ᱾ ᱵᱟᱝᱟ, ᱡᱟᱦᱟᱸ ᱨᱮ ᱠᱟᱛᱷᱟ ᱵᱟᱝᱟ ᱦᱩᱭᱩᱜ᱾ ᱮ ᱦᱤᱞᱤ, ᱚᱱᱠᱟ ᱠᱟᱛᱷᱟ ᱵᱟᱭ ᱦᱮᱡ᱾ ᱤᱧᱟᱹᱜ ᱫᱟᱨᱮ ᱠᱟᱱᱟ ᱱᱚᱣᱟ ᱫᱚ, ᱤᱧᱟᱹᱜ ᱵᱟᱹᱫᱽ ᱱᱚᱜᱼᱚᱭ, ᱤᱧᱟᱹᱜ ᱟᱲᱮ ᱱᱚᱜᱼᱚᱭ᱾ ᱟᱢᱟᱜ ᱟᱲᱮ ᱫᱚ ᱵᱟᱝ ᱠᱟᱱᱟ ᱱᱚᱣᱟ ᱫᱚ᱾ ᱟᱪᱪᱷᱟ, ᱤᱧᱟᱹᱜ ᱟᱲᱮ ᱵᱟᱝ ᱠᱟᱱᱟ? ᱟᱢᱟᱜ ᱟᱲᱮ ᱫᱚ ᱦᱟᱱᱮ ᱦᱟᱱᱮ ᱠᱟᱱᱟ ᱟᱢᱟᱜ ᱟᱲᱮ᱾ ᱟᱪᱪᱷᱟ, ᱛᱚᱵᱮ ᱦᱟᱱᱟ ᱦᱟᱱᱟ ᱟᱲᱮ ᱫᱚ ᱚᱠᱚᱭᱟᱜ ᱠᱟᱱᱟ? ᱚᱱᱟ ᱫᱚ ᱤᱧᱟᱹᱜ ᱠᱟᱱᱟ᱾ ᱟᱢᱟᱜ ᱠᱟᱱᱟ? ᱚᱱᱟ ᱢᱟ ᱦᱟᱱᱠᱩᱣᱟᱜ ᱵᱟᱹᱫᱽ ᱥᱟᱞᱟᱜ ᱢᱮᱥᱟ ᱟᱠᱟᱱᱟ, ᱛᱚᱵᱮ ᱚᱠᱚᱭᱟᱜ ᱟᱲᱮ ᱦᱩᱭᱮᱱᱟ? ᱤᱧᱟᱹᱜ ᱱᱚᱜᱼᱚᱭ ᱱᱟ, ᱱᱚᱜᱼᱚᱭ ᱪᱟᱹᱨᱤ ᱫᱷᱟᱨ ᱫᱚ ᱤᱧᱟᱹᱜ ᱵᱟᱹᱫᱽ ᱠᱟᱱᱟ᱾ ᱦᱳᱭ, ᱱᱚᱣᱟ ᱪᱟᱹᱨᱤ ᱫᱷᱟᱨ ᱫᱚ ᱤᱧᱟᱹᱜ ᱵᱟᱹᱫᱽ ᱠᱟᱱᱟ, ᱛᱚᱵᱮ ᱱᱚᱣᱟ ᱦᱚᱸ ᱤᱧᱟᱹᱜ ᱟᱲᱮ ᱜᱮ᱾ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ, ᱦᱮᱸ, ᱱᱚᱝᱠᱟᱛᱮ, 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 ᱱᱚᱣᱟ ᱫᱚ ᱤᱧᱟᱹᱜ ᱵᱟᱹᱫᱽ, ᱦᱮᱸ᱾ ᱟᱪᱪᱷᱟ, ᱟᱢᱟᱜ ᱵᱟᱹᱫᱽ ᱫᱚ ᱱᱚᱝᱠᱟᱛᱮ, ᱱᱚᱝᱠᱟᱛᱮ, ᱱᱚᱝᱠᱟᱛᱮ ᱟᱢᱟᱜ ᱵᱟᱹᱫᱽ, ᱦᱮᱸ᱾ ᱦᱳᱭ, ᱱᱚᱝᱠᱟᱛᱮ, ᱱᱚᱝᱠᱟᱛᱮ᱾ ᱦᱮᱸ, ᱵᱟᱱᱟ ᱦᱚᱲᱟᱜ ᱜᱮ ᱯᱟᱲᱟᱜ ᱠᱟᱱᱟ᱾ ᱛᱚᱵᱮ? ᱦᱮᱸ? ᱚᱠᱟ ᱞᱮᱠᱟᱢ ᱵᱷᱟᱹᱵᱤ ᱠᱟᱹᱫᱤᱧᱟ? ᱤᱧ ᱵᱟᱝ ᱠᱩᱞᱤ ᱠᱟᱛᱮ ᱪᱮᱫᱟᱜ ᱫᱟᱨᱮᱢ ᱢᱟᱜ ᱠᱟᱜᱼᱟ? ᱪᱮᱫᱟᱜ ᱫᱟᱨᱮᱢ ᱢᱟᱜ? ᱵᱤᱨ ᱪᱟᱞᱟᱜ ᱫᱚ ᱪᱮᱫ ᱜᱚᱛᱨᱚᱞᱚᱜ ᱠᱟᱱ ᱛᱟᱢᱟ, ᱦᱮᱸ? ᱥᱟᱭᱠᱮᱞ ᱛᱮ ᱵᱟᱢ ᱴᱷᱮᱞᱟᱣ ᱟᱹᱜᱩ ᱫᱟᱲᱮᱭᱟᱜ ᱠᱟᱱᱟ ᱥᱟᱦᱟᱱ ᱫᱚ? ᱵᱟᱝᱟ, ᱦᱮᱸ? ᱚᱱᱟ ᱠᱟᱛᱷᱟ ᱫᱚ ᱵᱟᱝᱟ, ᱦᱮᱸ᱾ ᱟᱨ ᱪᱮᱫ ᱠᱟᱛᱷᱟ? ᱤᱧᱟᱹᱜ ᱟᱲᱮ ᱱᱚᱰᱮ ᱠᱟᱹᱴᱤᱡ ᱤᱧ ᱧᱮᱞ ᱠᱮᱜᱼᱟ, ᱢᱟᱨᱟᱝᱚᱜ ᱠᱟᱱᱟ ᱱᱚᱰᱮ, ᱟᱨᱦᱚᱸ ᱛᱤᱥ ᱛᱟᱨ ᱧᱩᱨᱟᱹᱧᱟ ᱦᱩᱲᱩ ᱠᱚ, ᱢᱟᱱᱮ ᱡᱟᱦᱟᱸ ᱛᱤᱱ ᱚᱠᱛᱚ ᱦᱟᱸᱜ ᱦᱩᱲᱩᱧ ᱪᱟᱥᱟ, ᱦᱮᱸ, ᱤᱱᱟᱹ ᱚᱠᱛᱚ ᱨᱮ ᱨᱚᱦᱚᱭ ᱠᱚ ᱚᱠᱛᱚ ᱡᱩᱫᱤ ᱪᱮᱛᱟᱱ ᱠᱚᱨᱮ ᱧᱩᱨᱟᱹᱧᱟ, ᱟᱨᱦᱚᱸ ᱛᱩᱸᱵᱩᱫ ᱠᱟᱛᱮ ᱤᱧ ᱜᱩᱡᱩᱜᱼᱟ ᱵᱟᱹᱫᱽ ᱨᱮ᱾ ᱟᱪᱪᱷᱟ, ᱱᱚᱣᱟ ᱢᱟ ᱨᱚᱦᱚᱲ ᱫᱟᱨᱮᱢ ᱧᱟᱢ ᱠᱮᱜᱼᱟ, ᱛᱩᱸᱵᱩᱫ ᱟᱛᱮ ᱧᱩᱨᱟᱢᱟ ᱵᱟ? ᱟᱫᱚ ᱪᱮᱫ ᱢᱤᱫᱴᱮᱡ ᱯᱷᱟᱭᱱᱟᱞ ᱞᱟᱹᱭ ᱢᱮ ᱦᱤᱞᱤ, ᱡᱟᱦᱟᱱᱟᱜ ᱜᱮ᱾ ᱪᱮᱫ ᱤᱧ ᱞᱟᱹᱭᱟ? ᱴᱷᱤᱠ ᱜᱮᱭᱟ, ᱡᱟᱦᱟᱸ ᱜᱚᱫ ᱟᱠᱟᱱ ᱜᱮ, ᱦᱮᱸ᱾ 5 ᱴᱟᱠᱟ ᱨᱮᱱᱟᱜ ᱦᱟᱺᱰᱤᱧ ᱠᱤᱨᱤᱧ ᱟᱢᱟ, ᱟᱞᱚᱢ ᱨᱚᱲᱟ᱾ 5 ᱴᱟᱠᱟ ᱨᱮᱱᱟᱜ ᱦᱟᱺᱰᱤ? ᱱᱚᱰᱮ ᱵᱟᱹᱧ ᱯᱟᱨᱚᱢ ᱫᱟᱜ ᱠᱟᱱ ᱫᱚ, ᱵᱟᱠᱷᱟᱱ ᱟᱢᱟᱜ ᱚᱵᱚᱥᱛᱟ ᱞᱟᱝ ᱰᱷᱤᱞᱟᱹᱣ ᱜᱚᱫ ᱠᱮᱭᱟ᱾ ᱟᱪᱪᱷᱟ, ᱴᱷᱤᱠ, ᱟᱞᱚᱢ ᱨᱟᱹᱜᱤᱜᱼᱟ, ᱱᱟᱯᱟᱭ ᱟᱠᱟᱱᱟ, ᱚᱱᱛᱮ ᱨᱮ ᱢᱮᱱᱟᱢᱟ᱾ ᱟᱪᱪᱷᱟ, ᱴᱷᱤᱠ ᱜᱮᱭᱟ, 6 ᱴᱟᱠᱟ ᱨᱮᱱᱟᱜ ᱤᱧ ᱠᱤᱨᱤᱧᱟ᱾ 6 ᱴᱟᱠᱟ ᱯᱷᱩᱨᱩᱭ ᱴᱟᱠᱟ ᱵᱟᱝᱟ, ᱟᱢ ᱩᱴᱷᱟᱹᱜ ᱢᱮ ᱫᱩ, ᱱᱚᱣᱟ ᱤᱧᱤᱧ ᱢᱟᱜ ᱤᱫᱤᱭᱟ, ᱤᱧᱟᱹᱜ ᱚᱲᱟᱜ ᱨᱤᱧ ᱫᱚᱦᱚᱭᱟ᱾ ᱦᱮᱸ, ᱦᱮᱸ, ᱵᱟᱝᱟ, ᱢᱩᱡᱽᱨᱤ ᱠᱟᱛᱮ ᱤᱧ ᱢᱟᱜ ᱦᱚᱪᱚ ᱠᱟᱜ ᱠᱚᱣᱟ, ᱢᱩᱡᱽᱨᱤ ᱠᱟᱛᱮ᱾ ᱵᱩᱡᱽ? ᱢᱩᱡᱽᱨᱤ ᱠᱟᱛᱮᱧ ᱢᱟᱜ ᱦᱚᱪᱚ ᱠᱟᱜ ᱠᱚᱣᱟ, ᱚᱱᱠᱟ ᱦᱟᱱᱟ ᱱᱟᱣᱟ ᱠᱟᱛᱷᱟ ᱟᱞᱚᱢ ᱞᱟᱹᱭᱟ᱾ ᱤᱧᱟᱹᱜ ᱵᱷᱟᱜᱽ ᱦᱮᱱᱟᱜᱼᱟ ᱵᱟᱹᱲᱛᱤ, ᱟᱢ ᱫᱚ ᱠᱚᱢ, ᱟᱢ ᱫᱚ ᱵᱟᱢ ᱢᱟᱜ ᱦᱚᱪᱚ ᱠᱟᱜᱼᱟ᱾ ᱪᱮᱫᱟᱜ ᱵᱟᱹᱧ ᱢᱟᱜ ᱦᱚᱪᱚ ᱠᱮᱜᱼᱟ ᱢᱮᱱᱛᱮ? ᱱᱚᱣᱟ ᱢᱟ ᱤᱧᱟᱹᱜ ᱥᱤᱢᱟᱹ ᱨᱮᱦᱚᱸ ᱢᱮᱱᱟᱜᱼᱟ ᱟᱨ ᱟᱢᱟᱜ ᱥᱤᱢᱟᱹ ᱨᱮᱦᱚᱸ ᱢᱮᱱᱟᱜᱼᱟ᱾ ᱱᱚᱣᱟ ᱫᱚ ᱵᱟᱱᱟ ᱦᱚᱲ ᱛᱮᱞᱟᱝ ᱢᱟᱜ ᱠᱮᱭᱟ ᱦᱩᱱᱟᱹᱝ᱾ ᱱᱚᱜᱼᱚᱭ ᱱᱚᱣᱟ ᱠᱷᱟᱹᱛᱤᱨ ᱤᱧ ᱫᱚ ᱵᱟᱹᱧ ᱵᱟᱛᱟᱣ ᱠᱚᱣᱟ, ᱦᱤᱞᱤ ᱠᱚ ᱚᱠᱚᱭ, ᱫᱟᱫᱟ ᱠᱚ ᱚᱠᱚᱭ, ᱪᱤᱞᱤ ᱦᱚᱸ ᱵᱟᱹᱧ ᱵᱟᱛᱟᱣ ᱠᱚᱣᱟ᱾ ᱤᱧ ᱫᱚᱧ ᱯᱟᱜᱽᱞᱟ ᱜᱮᱭᱟ, ᱵᱩᱡᱷᱟᱹᱣ᱾ ᱯᱟᱜᱽᱞᱟ ᱴᱮᱯᱟ ᱠᱟᱹᱱᱟᱹᱧ, ᱵᱟᱢ ᱴᱷᱤᱠᱟᱹ ᱠᱟᱹᱫᱤᱧᱟ, ᱤᱧ ᱫᱚ ᱯᱟᱜᱽᱞᱟ ᱴᱮᱯᱟ᱾ ᱱᱚᱣᱟ ᱟᱹᱛᱩ ᱨᱮᱱ ᱡᱷᱚᱛᱚ ᱟᱢ ᱯᱟᱜᱽᱞᱟ ᱴᱮᱯᱟ ᱫᱚ ᱟᱢ ᱴᱷᱮᱱ ᱫᱚᱦᱚ ᱠᱟᱜ ᱛᱟᱢ, ᱧᱮᱞᱟᱢ᱾ ᱡᱷᱚᱛᱚ ᱦᱚᱲ ᱠᱚ ᱫᱟᱞ ᱢᱮᱭᱟ ᱦᱟᱸᱜ, ᱮᱢ ᱴᱷᱤᱠᱟᱹ ᱡᱚᱝᱟᱜᱼᱟ ᱦᱟᱸᱜ᱾ ᱡᱷᱚᱛᱚ ᱦᱚᱲ ᱠᱚ ᱵᱟᱰᱟᱭᱟ, ᱟᱞᱚᱢ ᱨᱟᱹᱜᱤ ᱦᱚᱪᱚᱧᱟ ᱯᱟᱜᱽᱞᱟ ᱴᱮᱯᱟ ᱢᱮᱱᱛᱮ᱾ ᱤᱧ ᱫᱚ ᱛᱟᱯᱟᱢ ᱡᱚᱠᱷᱟᱡ ᱫᱚᱧ ᱜᱮᱜᱮᱨ ᱜᱮᱭᱟ᱾ ᱚᱱᱟᱧ ᱵᱟᱰᱟᱭ ᱠᱷᱟᱹᱛᱤᱨ ᱱᱚᱰᱮ ᱠᱷᱚᱱ ᱵᱟᱹᱧ ᱯᱟᱨᱚᱢᱚᱜ ᱠᱟᱱᱟ, ᱵᱟᱠᱷᱟᱱ ᱮᱱᱟᱝ ᱨᱤᱧ ᱯᱟᱨᱚᱢ ᱠᱚᱜᱼᱟ ᱦᱩᱱᱟᱹᱝ᱾ ᱟᱹᱰᱤ ᱡᱳᱨ ᱦᱤᱞᱤ ᱟᱢᱟᱜ, ᱟᱹᱰᱤ ᱡᱳᱨᱮᱢ ᱨᱚᱲ, ᱟᱹᱰᱤ ᱡᱳᱨᱮᱢ ᱨᱚᱲ᱾ ᱟᱞᱚᱢ ᱦᱤᱡᱩᱜᱼᱟ, ᱟᱞᱚᱢ ᱦᱤᱡᱩᱜᱼᱟ᱾ ᱧᱮᱞ ᱢᱮ᱾ ᱱᱩᱭ ᱛᱩᱞ ᱠᱟᱛᱮ ᱤᱧ ᱜᱤᱰᱤᱭᱟᱢᱟ, ᱧᱮᱞᱟᱢ᱾ ᱤᱧ ᱦᱚᱸ ᱱᱚᱣᱟᱧ ᱪᱟᱯᱟᱫ ᱟᱢᱟ, ᱧᱮᱞᱟᱢ᱾ ᱴᱷᱤᱠ ᱜᱮᱭᱟ, ᱜᱟᱯᱟ ᱥᱮᱛᱟᱜᱚᱜ ᱛᱮ ᱟᱢ ᱦᱚᱸ ᱱᱚᱣᱟ ᱵᱟᱢ ᱧᱟᱢᱟ, ᱤᱧᱤᱧ ᱜᱚᱦᱚᱲ ᱤᱫᱤᱭᱟ ᱛᱤᱨᱮ ᱵᱟᱢ ᱴᱷᱟᱹᱣᱠᱟᱹ ᱧᱟᱢᱟ᱾ ᱴᱷᱟᱹᱠᱩᱨᱤᱧ ᱢᱩᱞᱤᱭᱟᱹ ᱠᱚᱣᱟ᱾ ᱴᱷᱟᱹᱠᱩᱨ? ᱦᱟᱹᱛᱤ, ᱵᱤᱨ ᱨᱮᱱ ᱦᱟᱹᱛᱤᱧ ᱢᱩᱞᱤᱭᱟᱹ ᱠᱚᱣᱟ᱾ ᱩᱱᱠᱩ ᱫᱚ ᱵᱟᱢ ᱢᱩᱞᱤᱭᱟᱹ ᱫᱟᱠᱚᱣᱟ, ᱟᱢ ᱠᱚ ᱢᱩᱞᱤᱭᱟᱹ ᱢᱮᱭᱟ᱾ ᱚᱱᱠᱟ ᱠᱟᱛᱷᱟ᱾ ᱟᱨ ᱵᱟᱝ ᱴᱷᱤᱠ ᱜᱮᱭᱟ, ᱧᱮᱞᱟᱞᱟᱝ, ᱧᱮᱧᱮᱞᱟᱝ, ᱯᱟᱜᱽᱞᱟ ᱴᱮᱯᱟᱭ ᱫᱟᱲᱮᱜ ᱠᱟᱱᱟᱭ ᱥᱮ ᱱᱩᱜᱼᱩ ᱱᱩᱭ ᱪᱟᱹᱢᱴᱤ ᱦᱤᱞᱤᱭ ᱫᱟᱲᱮᱜ ᱠᱟᱱᱟ᱾ ᱪᱟᱹᱢᱴᱤ ᱟᱞᱚᱢ ᱢᱮᱛᱟᱹᱧᱟ, ᱵᱮᱲᱮ ᱡᱳᱨᱤᱧ ᱫᱟᱲᱮᱭᱟ᱾ ᱵᱮᱲᱮ ᱡᱳᱨᱮᱢ ᱫᱟᱲᱮᱭᱟ? ᱧᱮᱞᱮᱫ ᱢᱤᱭᱟᱹᱧ ᱟᱢ ᱦᱚᱸ, ᱜᱟᱯᱟ ᱥᱮᱛᱟᱜ ᱚᱠᱚᱭ ᱴᱷᱤᱠ ᱜᱮᱭᱟ, ᱧᱮᱞᱤᱧ ᱢᱮ ᱟᱨ ᱤᱧ ᱦᱚᱸᱧ ᱧᱮᱞᱟ᱾ ᱤᱧ ᱦᱚᱸᱧ ᱧᱮᱞ ᱢᱮᱭᱟ, ᱱᱚᱜᱼᱚ ᱱᱚᱝᱠᱟ ᱢᱮᱫ ᱴᱮᱜᱷᱟᱱᱟ ᱛᱤᱧ ᱧᱮᱞ ᱢᱮᱭᱟ᱾ ᱟᱞᱚᱢ ᱯᱷᱩᱴᱟᱹᱲᱤᱧᱟ ᱤᱧ ᱥᱟᱞᱟᱜ ᱫᱚ᱾